শুরু হচ্ছে সাঁওতালি অনুষ্ঠান। ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱽᱨᱚᱢ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱱᱤᱴ ᱤᱫᱤ ᱠᱟᱛᱮ ᱵᱤᱰᱟᱹᱦᱤ ᱠᱚᱣᱟᱜ ᱦᱩᱞᱥᱟᱹᱭ ᱚᱠᱛᱚ ᱯᱩᱞᱤᱥᱟᱜ ᱯᱟᱹᱣᱲᱤ ᱜᱷᱟᱞᱚᱜ ᱡᱩᱫᱟᱹ ᱡᱩᱫᱟᱹ ᱥᱟᱛᱟᱢ ᱫᱤᱥᱟᱹ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨ ᱞᱳᱠᱥᱚᱵᱷᱟ ᱫᱚ ᱛᱮᱦᱮᱧ ᱛᱟᱨᱟᱥᱤᱧ 2 ᱴᱟᱲᱟᱝ ᱦᱟᱹᱵᱤᱡ ᱛᱷᱩᱠᱟᱹᱢ ᱫᱚᱦᱚ ᱮᱱᱟ᱾ ᱪᱟᱭᱨᱮᱛ ᱢᱟᱱᱚᱛᱟᱱ ᱳᱢ ᱵᱤᱨᱞᱟ ᱫᱚ ᱛᱮᱦᱮᱧ ᱵᱟᱹᱥᱤᱭᱟᱹᱢ 11 ᱴᱟᱲᱟᱝ ᱠᱩᱠᱞᱤ ᱛᱮᱞᱟ ᱜᱟᱯᱟᱞᱢᱟᱨᱟᱣ ᱮᱦᱚᱵ ᱠᱮᱫ ᱛᱟᱭᱚᱢ ᱵᱤᱨᱳᱫᱷᱤ ᱠᱚᱫᱚ ᱱᱤᱴ ᱤᱫᱤ ᱠᱟᱛᱮ ᱠᱩᱠᱞᱤ ᱠᱚ ᱛᱮᱨᱟᱝ ᱠᱮᱫᱟ ᱟᱨ ᱚᱡᱳᱫᱽᱫᱷᱟ ᱨᱮᱭᱟᱜ ᱨᱟᱢ ᱢᱚᱱᱫᱤᱨ ᱚᱱᱩᱫᱟᱱ ᱨᱮ ᱚᱱᱤᱭᱚᱢ ᱫᱤᱥᱟᱹ ᱦᱚᱸ ᱠᱟᱛᱷᱟ ᱠᱚ ᱨᱟᱠᱟᱵ ᱠᱮᱫᱟ᱾ ᱪᱟᱭᱨᱮᱛ ᱫᱚᱭ ᱢᱮᱱ ᱠᱮᱫᱟ, ᱛᱮᱦᱮᱧ ᱫᱚ ᱡᱮᱜᱮᱛᱟᱹᱨᱤ ᱡᱩᱵᱚ ᱫᱤᱵᱚᱥ ᱥᱮ ᱡᱩᱣᱟᱹᱱ ᱢᱟᱦᱟ᱾ ᱫᱤᱥᱚᱢ ᱨᱮᱭᱟᱜ ᱥᱮᱪᱮᱫ, ᱥᱟᱬᱮᱥ, ᱞᱚᱭᱚᱝ ᱥᱮᱨᱢᱟ, ᱠᱷᱚᱸᱫᱽᱨᱚᱸᱫᱽ, ᱠᱟᱹᱨᱤᱜᱚᱲ ᱥᱟᱱᱟᱢ ᱴᱚᱴᱷᱟ ᱨᱮᱜᱮ ᱢᱚᱦᱚᱛ ᱟᱱᱟᱜ ᱮᱱᱮᱢ ᱢᱮᱱᱟᱜᱼᱟ᱾ ᱱᱚᱛᱮ ᱵᱤᱨᱳᱫᱷᱤ ᱠᱚᱣᱟᱜ ᱫᱟᱹᱵᱤ ᱨᱮ ᱨᱤᱦᱤᱴ ᱠᱚ ᱛᱟᱦᱮᱸ ᱮᱱ ᱠᱷᱟᱡ ᱪᱟᱭᱨᱮᱛ ᱫᱚ ᱛᱟᱨᱟᱥᱤᱧ 2 ᱴᱟᱲᱟᱝ ᱦᱟᱹᱵᱤᱡ ᱥᱚᱵᱷᱟ ᱛᱷᱩᱠᱟᱹᱢ ᱫᱚᱦᱚ ᱨᱮᱭᱟᱜ ᱮ ᱪᱷᱟᱹᱴᱭᱟᱹᱨ ᱠᱮᱫᱟ᱾ ᱠᱳᱞᱠᱟᱛᱟ ᱟᱨ ᱦᱟᱣᱲᱟ ᱱᱟᱜᱟᱨ ᱢᱟᱰᱮᱨ ᱨᱮᱭᱟᱜ ᱣᱟᱨᱰ ᱞᱮᱠᱷᱟ ᱵᱟᱲᱦᱟᱣ ᱞᱟᱹᱜᱤᱫ ᱛᱮᱦᱮᱧ ᱯᱚᱱᱚᱛ ᱵᱤᱫᱷᱟᱱ ᱥᱚᱵᱷᱟ ᱨᱮᱭᱟᱜ ᱢᱤᱫ ᱢᱟᱦᱟᱨᱤ ᱵᱤᱥᱮᱥ ᱫᱚᱨᱵᱟᱨ ᱫᱚᱦᱚ ᱟᱠᱟᱱᱟ᱾ ᱯᱩᱭᱞᱩ ᱨᱮᱜᱮ ᱦᱟᱣᱲᱟ ᱱᱟᱜᱟᱨ ᱢᱟᱰᱮᱨ ᱟᱹᱨᱩᱣᱟᱱᱟᱜ ᱵᱤᱞ ᱪᱮᱛᱟᱱ ᱜᱟᱯᱟᱞᱢᱟᱨᱟᱣ ᱮᱦᱚᱵ ᱮᱱᱟ᱾ ᱜᱟᱯᱟᱞᱢᱟᱨᱟᱣ ᱨᱮᱭᱟᱜ ᱛᱮᱞᱟ ᱟᱱᱟᱜ ᱞᱮᱠᱪᱟᱨ ᱨᱮ ᱢᱟᱰᱮᱨ ᱥᱟᱶ ᱱᱟᱜᱟᱨ ᱩᱛᱱᱟᱹᱣ ᱢᱚᱱᱛᱨᱤ ᱢᱟᱱᱚᱛᱤᱭᱟᱹ ᱚᱜᱽᱱᱤᱢᱤᱛᱨᱟ ᱯᱟᱞ ᱢᱮᱱ ᱠᱮᱫᱟᱭ, ᱚᱸᱰᱮᱱᱟᱜ ᱠᱟᱹᱣᱰᱤ ᱟᱱᱟᱜ ᱚᱵᱚᱥᱛᱷᱟ, ᱵᱷᱳᱜᱳᱞᱤᱠ ᱯᱚᱨᱤᱥᱛᱷᱤᱛᱤ ᱟᱨ ᱦᱚᱲ ᱞᱮᱠᱷᱟ ᱞᱮᱠᱟᱛᱮ ᱡᱩᱫᱟᱹ ᱡᱩᱫᱟᱹ ᱣᱟᱨᱰ ᱫᱚᱦᱲᱟ ᱛᱮ ᱜᱮᱫ ᱦᱟᱹᱴᱤᱧ ᱠᱟᱛᱮ ᱣᱟᱨᱰ ᱨᱮᱭᱟᱜ ᱞᱮᱠᱷᱟ 5 ᱠᱷᱚᱱᱟᱜ ᱵᱟᱲᱦᱟᱣ ᱠᱟᱛᱮ 68 ᱠᱚ ᱠᱚᱨᱟᱣ ᱮᱱᱟ᱾ ᱯᱚᱱᱚᱛ ᱵᱟᱪᱷᱚᱱ ᱠᱚᱢᱤᱥᱚᱱ ᱟᱨ ᱯᱚᱱᱚᱛ ᱥᱚᱨᱠᱟᱨ ᱢᱩᱫᱽᱨᱮ ᱫᱩᱯᱩᱲᱩᱵ ᱛᱟᱭᱚᱢ ᱜᱮ ᱦᱟᱣᱲᱟ ᱨᱮ ᱵᱟᱪᱷᱱᱟᱣ ᱞᱟᱹᱜᱤᱫ ᱢᱟᱦᱟ ᱢᱟᱹᱦᱤᱛ ᱪᱷᱟᱹᱴᱭᱟᱹᱨ ᱦᱩᱭᱩᱜᱼᱟ᱾ ᱱᱟᱜᱟᱨ ᱢᱟᱰᱮᱨ ᱢᱚᱱᱛᱨᱤ ᱫᱚ ᱟᱨᱦᱚᱸᱭ ᱢᱮᱱ ᱛᱚᱨᱟ ᱠᱮᱫᱟ, ᱱᱟᱜᱟᱨᱤᱭᱟᱹ ᱠᱚᱣᱟᱜ ᱯᱚᱨᱤᱥᱮᱵᱟ ᱢᱚᱦᱚᱛ ᱮᱢ ᱠᱟᱛᱮ ᱦᱟᱣᱲᱟ ᱱᱟᱜᱟᱨ ᱢᱟᱰᱮᱨ ᱴᱚᱴᱷᱟ ᱨᱮ ᱩᱛᱱᱟᱹᱣ ᱞᱟᱹᱜᱤᱫ ᱯᱚᱱᱚᱛ ᱥᱚᱨᱠᱟᱨ ᱫᱚ ᱢᱤᱫ ᱢᱟᱥᱴᱟᱨ ᱯᱞᱟᱱ ᱮ ᱥᱟᱵ ᱟᱠᱟᱫᱟ᱾ ᱱᱤᱛᱚᱜ ᱠᱳᱞᱠᱟᱛᱟ ᱱᱟᱜᱟᱨ ᱢᱟᱰᱮᱨ ᱨᱮᱭᱟᱜ ᱣᱟᱨᱰ ᱞᱮᱠᱷᱟ 144 ᱠᱷᱚᱱ ᱵᱟᱲᱦᱟᱣ ᱠᱟᱛᱮ 209 ᱞᱟᱹᱜᱤᱫ ᱟᱹᱨᱩᱣᱟᱱᱟᱜ ᱵᱤᱞ ᱤᱫᱤ ᱠᱟᱛᱮ ᱜᱟᱞᱢᱟᱨᱟᱣ ᱮᱦᱚᱵ ᱟᱠᱟᱱᱟ᱾ ᱠᱳᱞᱠᱟᱛᱟ ᱱᱟᱜᱟᱨ ᱢᱟᱰᱮᱨ ᱴᱚᱴᱷᱟ ᱨᱮ ᱣᱟᱨᱰ ᱫᱚᱦᱲᱟ ᱛᱮ ᱜᱮᱫ ᱦᱟᱹᱴᱤᱧ ᱤᱫᱤ ᱠᱟᱛᱮ ᱥᱟᱱᱟᱢ ᱫᱚᱞ ᱠᱚᱣᱟᱜ ᱫᱩᱯᱲᱩᱵ ᱦᱚᱦᱚ ᱨᱮᱭᱟᱜ ᱫᱟᱹᱵᱤ ᱟᱨ ᱱᱟᱜᱟᱨ ᱢᱟᱰᱮᱨ ᱨᱮᱭᱟᱜ ᱵᱟᱹᱲᱤᱡ ᱱᱟᱜᱟᱨᱤᱭᱟᱹ ᱯᱚᱨᱤᱥᱮᱵᱟ ᱞᱟᱹᱞᱤᱥ ᱛᱮ ᱠᱚᱝᱜᱨᱮᱥ ᱫᱚ ᱛᱮᱦᱮᱧ ᱠᱳᱞᱠᱟᱛᱟ ᱱᱟᱜᱟᱨ ᱢᱟᱰᱮᱨ ᱡᱟᱨᱯᱟ ᱠᱮᱫᱟᱭ᱾ ᱯᱚᱱᱚᱛ ᱠᱚᱝᱜᱨᱮᱥ ᱯᱟᱨᱥᱮᱛ ᱢᱟᱱᱚᱛᱟᱱ ᱥᱩᱵᱷᱚᱝᱠᱚᱨ ᱥᱚᱨᱠᱟᱨᱟᱜ ᱟᱹᱭᱩᱨ ᱛᱮ ᱥᱩᱵᱳᱫᱷ ᱢᱚᱞᱞᱤᱠ ᱥᱠᱚᱭᱟᱨ ᱠᱷᱚᱱ ᱱᱚᱣᱟ ᱢᱤᱪᱷᱤᱞ ᱨᱮ ᱥᱮᱞᱮᱫ ᱞᱮᱱᱟ ᱠᱚ ᱠᱚᱝᱜᱨᱮᱥ ᱨᱮᱱ ᱱᱮᱛᱟ ᱠᱟᱹᱢᱤᱭᱟᱹ ᱠᱚ᱾ ᱦᱚᱲ ᱞᱮᱠᱷᱟ ᱵᱟᱝ ᱠᱟᱛᱮ ᱪᱮᱫᱟᱜ ᱣᱟᱨᱰ ᱫᱚᱦᱲᱟ ᱛᱮ ᱜᱮᱫ ᱦᱟᱹᱴᱤᱧ ᱦᱩᱭᱩᱜ ᱠᱟᱱᱟ, ᱚᱱᱟ ᱨᱮᱭᱟᱜ ᱚᱡᱮ ᱚᱠᱚᱭ ᱦᱚᱸ ᱵᱟᱝ ᱠᱚ ᱵᱟᱲᱟᱭᱟ ᱢᱮᱱᱛᱮᱭ ᱢᱮᱱ ᱟᱠᱟᱫᱟ ᱥᱩᱵᱷᱚᱝᱠᱚᱨ ᱵᱟᱹᱵᱩ ᱫᱚ᱾ ᱱᱟᱜᱟᱨ ᱢᱟᱰᱮᱨ ᱠᱚᱢᱤᱥᱚᱱᱟᱨ ᱟᱨ ᱥᱟᱥᱚᱱᱤᱭᱟᱹ ᱟᱹᱠᱤᱱ ᱢᱚᱛᱚ ᱠᱤᱱ ᱠᱟᱹᱢᱤ ᱠᱟᱱᱟ ᱢᱮᱱᱛᱮ ᱦᱚᱸᱭ ᱞᱟᱹᱞᱤᱥ ᱟᱠᱟᱫᱟ ᱥᱩᱵᱷᱚᱝᱠᱚᱨ ᱵᱟᱹᱵᱩ ᱫᱚ᱾ ᱥᱠᱩᱞ ᱥᱟᱨᱵᱷᱤᱥ ᱠᱚᱢᱤᱥᱚᱱ ᱨᱮᱭᱟᱜ 11 ᱟᱨ 12 ᱪᱟᱱᱟᱪ ᱨᱮᱭᱟᱜ ᱠᱟᱣᱩᱱᱥᱤᱞᱤᱝ ᱠᱟᱹᱢᱤ ᱦᱚᱨᱟ ᱛᱷᱩᱠᱟᱹᱢ ᱫᱚᱦᱚ ᱟᱠᱟᱱᱟ᱾ 24 ᱟᱜᱚᱥᱴ ᱠᱷᱚᱱ 11 ᱟᱨ 12 ᱨᱮᱭᱟᱜ ᱯᱮᱱᱮᱞ ᱨᱮ ᱢᱮᱱᱟᱜ ᱠᱚ ᱨᱟᱹᱥᱤᱭᱟᱹ ᱠᱚᱣᱟᱜ ᱠᱟᱣᱩᱱᱥᱤᱞᱤᱝ ᱨᱮᱭᱟᱜ ᱠᱟᱛᱷᱟ ᱛᱟᱦᱮᱸ ᱠᱟᱱᱟ᱾ ᱥᱠᱩᱞ ᱥᱟᱨᱵᱷᱤᱥ ᱠᱚᱢᱤᱥᱚᱱ ᱯᱟᱦᱴᱟ ᱠᱷᱚᱱ ᱢᱤᱫ ᱰᱷᱟᱹᱨᱣᱟᱹᱜ ᱛᱟᱞᱟᱛᱮ ᱵᱟᱲᱟᱭ ᱟᱠᱟᱱᱟ, ᱚᱱᱟ ᱠᱟᱹᱢᱤ ᱦᱚᱨᱟ ᱫᱚ ᱱᱮ ᱜᱷᱟᱹᱲᱤᱠ ᱛᱷᱩᱠᱟᱹᱢ ᱫᱚᱦᱚ ᱟᱠᱟᱱᱟ᱾ SSC ᱨᱤᱱᱤᱡ ᱪᱟᱭᱨᱮᱛ ᱢᱟᱱᱚᱛᱟᱱ ᱫᱩᱥᱭᱚᱱᱛᱚ ᱱᱟᱨᱤᱣᱟᱞᱟ ᱦᱚᱞᱟᱭ ᱢᱮᱱ ᱟᱠᱟᱫᱟ, OBC ᱨᱟᱠᱷᱟ ᱫᱚᱦᱚ ᱤᱫᱤ ᱠᱟᱛᱮ ᱟᱭᱤᱱᱡᱤᱵᱤ ᱠᱚᱣᱟᱜ ᱯᱚᱨᱟᱢᱚᱨᱥᱚ ᱦᱟᱛᱟᱣ ᱮᱫᱟᱭ ᱠᱚᱢᱤᱥᱚᱱ᱾ ᱤᱱᱟᱹᱜ ᱫᱤᱱ ᱦᱟᱹᱵᱤᱡ ᱫᱚ ᱠᱚᱢᱤᱥᱚᱱᱟᱜ ᱱᱤᱭᱳᱜᱽ ᱠᱟᱹᱢᱤ ᱦᱚᱨᱟ ᱛᱷᱩᱠᱟᱹᱢ ᱛᱟᱦᱮᱱᱟ᱾ 20 ᱟᱱᱟᱜ ᱯᱷᱩᱨᱜᱟᱹᱞ ᱢᱟᱦᱟ ᱞᱟᱦᱟ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱫᱟᱨᱟᱭ ᱠᱟᱱ ᱡᱟᱹᱨᱩᱢ ᱢᱟᱦᱟ ᱦᱤᱞᱚᱜ 24 ᱟᱜᱚᱥᱴ ᱥᱤᱸᱜᱟᱹᱲ 7 ᱴᱟᱲᱟᱝ ᱨᱮ ᱡᱟᱹᱛᱤᱭᱟᱹᱨᱤ ᱫᱤᱥᱟᱹ ᱞᱮᱠᱪᱟᱨ ᱮ ᱮᱢᱟ᱾ ᱚᱱᱟᱛᱮ ᱤᱱᱟᱹ ᱦᱤᱞᱚᱜᱟᱜ ᱟᱠᱟᱥᱵᱟᱬᱤ ᱠᱳᱞᱠᱟᱛᱟ ᱨᱮᱭᱟᱜ ᱥᱤᱸᱜᱟᱹᱲ 7 ᱴᱟᱲᱟᱝ 35 ᱴᱤᱲᱤᱡ ᱨᱮᱭᱟᱜ ᱵᱟᱝᱞᱟ ᱡᱟᱹᱛᱤᱭᱟᱹᱨᱤ ᱠᱷᱚᱵᱚᱨ ᱫᱚ ᱧᱤᱫᱟᱹ 8 ᱴᱟᱲᱟᱝ ᱨᱮ ᱩᱪᱷᱟᱹᱱᱚᱜᱼᱟ᱾ ᱥᱤᱸᱜᱟᱹᱲ 7 ᱟᱨ 9 ᱴᱟᱲᱟᱝ ᱨᱮᱭᱟᱜ FM headline ᱟᱨ ᱧᱤᱫᱟᱹ 8 ᱴᱟᱲᱟᱝ 10 ᱴᱤᱲᱤᱡ ᱨᱮᱭᱟᱜ ᱠᱷᱮᱞᱚᱸᱰ ᱠᱷᱚᱵᱚᱨ ᱫᱚ ᱛᱷᱩᱠᱟᱹᱢ ᱛᱟᱦᱮᱱ ᱠᱟᱱᱟ᱾ 9 ᱴᱟᱲᱟᱝ ᱨᱮ ᱫᱤᱥᱚᱢ ᱜᱚᱢᱠᱮᱭᱟᱜ ᱞᱮᱠᱪᱟᱨ ᱛᱟᱭᱚᱢ ᱵᱟᱝᱞᱟ ᱛᱚᱨᱡᱚᱢᱟ ᱟᱸᱡᱚᱢᱚᱜᱼᱟ᱾ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱛᱮᱦᱮᱧ ᱫᱚᱠᱷᱤᱱᱮᱥᱣᱚᱨ ᱨᱮᱭᱟᱜ ᱟᱫᱽᱭᱟᱯᱤᱴ ᱥᱚᱝᱜᱷᱚ ᱨᱮ ᱱᱟᱣᱟ ᱜᱮ ᱵᱮᱱᱟᱣ ᱟᱠᱟᱱ ᱢᱩᱬᱩᱫ ᱯᱷᱟᱴᱚᱠ ᱮ ᱩᱰᱷᱟᱹᱣ ᱥᱟᱹᱜᱩᱱ ᱠᱮᱫᱟ᱾ ᱚᱱᱟ ᱥᱟᱶᱛᱮ ᱜᱟᱶᱛᱟ ᱨᱮᱭᱟᱜ ᱦᱚᱲᱢᱚ ᱥᱟᱶᱟᱨ ᱯᱚᱨᱤᱥᱮᱵᱟ ᱞᱟᱹᱜᱤᱫ ᱵᱟᱨᱭᱟ ᱮᱢᱵᱩᱞᱮᱱᱥ ᱦᱚᱸᱭ ᱩᱰᱷᱟᱹᱣ ᱥᱟᱹᱜᱩᱱ ᱠᱮᱫᱟ᱾ ᱟᱫᱽᱭᱟᱯᱤᱴ ᱨᱤᱱᱤᱡ ᱪᱟᱭᱨᱮᱛ ᱵᱨᱚᱦᱢᱚᱪᱟᱨᱤ ᱢᱩᱨᱟᱞ ᱵᱷᱟᱭ ᱟᱠᱷᱲᱟ ᱨᱮ ᱥᱮᱞᱮᱫ ᱮ ᱛᱟᱦᱮᱸ ᱠᱟᱱᱟ᱾ ᱢᱩᱠᱷᱭᱚᱢᱚᱱᱛᱨᱤ ᱫᱚ ᱢᱚᱱᱫᱤᱨ ᱨᱮ ᱱᱮᱦᱚᱨ ᱡᱚᱦᱟᱨ ᱛᱟᱭᱚᱢ ᱜᱟᱶᱛᱟ ᱯᱟᱦᱴᱟ ᱠᱷᱚᱱ ᱪᱟᱞᱟᱜ ᱠᱟᱱ ᱮᱛᱚᱦᱚᱵ ᱟᱥᱲᱟ ᱨᱮᱱ ᱯᱟᱹᱴᱷᱩᱣᱟᱹ ᱥᱟᱶ ᱮ ᱧᱟᱯᱟᱢ ᱮᱱᱟ᱾ ᱟᱫᱽᱭᱟᱯᱤᱴ ᱜᱟᱶᱛᱟ ᱨᱮᱭᱟᱜ ᱥᱚᱢᱟᱡᱽ ᱥᱮᱵᱟ ᱫᱤᱥᱟᱹ ᱢᱩᱠᱷᱭᱚᱢᱚᱱᱛᱨᱤ ᱫᱚᱭ ᱢᱮᱱ ᱠᱮᱫᱟ, ᱜᱟᱶᱛᱟ ᱯᱟᱦᱴᱟ ᱠᱷᱚᱱ ᱥᱮᱪᱮᱫ ᱢᱟᱰᱮᱨ ᱡᱟᱛᱮ ᱱᱟᱯᱟᱭ ᱛᱮ ᱪᱟᱞᱟᱜ ᱢᱟ, ᱥᱚᱨᱠᱟᱨ ᱫᱚ ᱚᱱᱟ ᱤᱫᱤ ᱠᱟᱛᱮ ᱜᱚᱲᱚ ᱟᱠᱚᱣᱟ᱾ ᱩᱛᱛᱚᱨ ᱯᱚᱪᱷᱤᱢ ᱵᱚᱝᱜᱳᱯᱥᱟᱜᱚᱨ ᱟᱨ ᱥᱩᱯᱩᱨ ᱴᱚᱴᱷᱟ ᱨᱮ ᱜᱷᱩᱨᱱᱤ ᱫᱟᱜ ᱛᱮᱦᱮᱧ ᱥᱮᱛᱟᱜ ᱱᱤᱢᱱᱚ ᱪᱟᱯ ᱨᱮ ᱵᱚᱫᱚᱞ ᱟᱠᱟᱱᱟ ᱟᱨ ᱱᱚᱣᱟ ᱫᱚ ᱱᱤᱛᱚᱜ ᱩᱛᱛᱚᱨ ᱵᱚᱝᱜᱳᱯᱥᱟᱜᱚᱨ ᱨᱮ ᱯᱚᱪᱷᱤᱢ ᱵᱟᱝᱞᱟ ᱟᱨ ᱯᱩᱲᱥᱤ ᱵᱟᱝᱞᱟᱫᱮᱥ ᱪᱮᱛᱟᱱ ᱛᱮ ᱦᱟᱣᱟ ᱦᱟᱹᱣᱤ ᱵᱟᱲᱟᱭ ᱠᱟᱱᱟ᱾ ᱫᱟᱨᱟᱭ ᱠᱟᱱ 48 ᱜᱷᱚᱱᱴᱟ ᱢᱩᱫᱽᱨᱮ ᱱᱚᱣᱟ ᱫᱚ ᱟᱨᱦᱚᱸ ᱫᱟᱹᱨᱭᱟᱹ ᱠᱟᱛᱮ ᱩᱛᱛᱚᱨ ᱯᱚᱪᱷᱤᱢ ᱥᱮᱫ ᱞᱟᱦᱟ ᱤᱫᱤᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱨᱮᱭᱟᱜ ᱰᱚᱜᱚᱨ ᱨᱮ ᱵᱟᱲᱟᱭ ᱟᱠᱟᱱᱟ᱾ ᱚᱱᱟᱛᱮ ᱱᱚᱣᱟ ᱚᱨᱥᱚᱝ ᱛᱮ ᱯᱚᱱᱚᱛ ᱨᱮᱭᱟᱜ ᱫᱚᱨᱭᱟ ᱴᱚᱴᱷᱟ ᱡᱮᱞᱟ ᱠᱚᱨᱮ ᱫᱷᱩᱯᱟᱹᱴ ᱡᱟᱹᱲᱤ ᱨᱮᱭᱟᱜ ᱟᱜᱟᱢ ᱠᱟᱛᱷᱟ ᱢᱮᱱ ᱟᱠᱟᱱᱟ᱾ ᱯᱚᱱᱚᱛ ᱯᱩᱞᱤᱥᱟᱜ ᱵᱤᱥᱮᱥ STF ᱫᱚ ᱯᱟᱠᱤᱥᱛᱟᱱᱤ ᱢᱤᱫ ᱞᱚᱞᱚ ᱦᱟᱛᱟᱝ ᱠᱚ ᱯᱟᱠᱲᱟᱣ ᱟᱠᱟᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱟᱠᱷᱲᱟ ᱢᱟ ᱛᱟᱞᱟᱨᱮ ᱢᱟᱹᱫᱟᱹᱲᱤᱭᱟᱹᱭ ᱵᱷᱤᱸᱫᱟᱹᱲᱮᱱᱟ᱾ ᱟᱠᱷᱲᱟ ᱢᱟ ᱛᱟᱞᱟᱨᱮ ᱢᱟᱹᱫᱟᱹᱲᱤᱭᱟᱹᱭ ᱵᱷᱤᱸᱫᱟᱹᱲᱮᱱᱟ᱾ ᱱᱟᱪᱚᱱᱤᱭᱟᱹ ᱢᱩᱞᱤᱱ ᱢᱩᱞᱤᱱ, ᱢᱩᱞᱤᱱ ᱢᱩᱞᱤᱱ ᱜᱚ, ᱱᱟᱪᱚᱱᱤᱭᱟᱹ ᱢᱩᱞᱤᱱ ᱢᱩᱞᱤᱱ᱾ ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱯᱟᱨᱵᱚᱛᱤ ᱦᱮᱢᱵᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱫᱷᱟᱹᱨᱛᱤ ᱡᱟᱠᱟᱛ ᱡᱩᱣᱟᱹᱱ ᱢᱟᱦᱟ ᱨᱮᱭᱟᱜ ᱛᱮᱛᱮᱫ ᱵᱟᱵᱚᱫ ᱛᱷᱩᱛᱤ᱾ ᱛᱷᱩᱛᱤᱭᱮᱫᱟᱭ ᱠᱟᱞᱤᱨᱟᱢ ᱢᱩᱨᱢᱩ᱾ ᱱᱚᱣᱟ 21 ᱯᱤᱲᱦᱤ ᱨᱮ ᱴᱮᱠᱱᱳᱞᱚᱡᱤ ᱫᱚ ᱫᱷᱟᱹᱨᱛᱤ ᱨᱮᱭᱟᱜ ᱥᱟᱱᱟᱢ ᱜᱷᱟᱨᱚᱸᱡᱽ ᱛᱟᱞᱟ ᱨᱮᱜᱮ ᱟᱭᱢᱟ ᱵᱚᱱᱚᱫᱚᱞ ᱮ ᱜᱮᱢᱮᱨ ᱟᱹᱜᱩ ᱟᱠᱟᱫᱟ᱾ ᱢᱟᱹᱱᱢᱤ ᱡᱤᱭᱚᱱ ᱨᱮ ᱥᱮᱪᱮᱫᱚᱜ ᱞᱟᱹᱜᱤᱫ, ᱦᱚᱲᱢᱚ ᱡᱤᱣᱤ ᱱᱟᱯᱟᱭ ᱫᱚᱦᱚᱭ ᱞᱟᱹᱜᱤᱫ, ᱫᱮᱥ ᱫᱤᱥᱚᱢ ᱯᱮᱲᱟ ᱥᱟᱹᱜᱟᱹᱭ ᱡᱤᱭᱟᱹᱲ ᱫᱚᱦᱚᱭ ᱞᱟᱹᱜᱤᱫ ᱴᱮᱠᱱᱳᱞᱚᱡᱤ ᱨᱮᱭᱟᱜ ᱮᱱᱮᱢ ᱫᱚ ᱚᱠᱛᱚ ᱯᱟᱨᱚᱢᱚᱜ ᱥᱟᱶ ᱥᱟᱶᱛᱮ ᱡᱟᱹᱥᱛᱤ ᱤᱫᱤᱜ ᱠᱟᱱ ᱜᱮᱭᱟ᱾ ᱯᱳᱭᱞᱳ ᱨᱮᱵᱚᱱ ᱧᱮᱞᱟ ᱛᱩᱨᱟᱹᱛ ᱡᱳᱜᱟᱡᱳᱜᱽ ᱥᱮ ᱯᱷᱟᱥᱴᱟᱨ ᱠᱚᱢᱤᱭᱩᱱᱤᱠᱮᱥᱚᱱ᱾ ᱥᱚᱥᱱᱚᱜ ᱨᱮᱭᱟᱜ ᱯᱳᱭᱞᱳ ᱨᱮᱫᱚ ᱥᱟᱺᱜᱤᱧ ᱦᱚᱲ ᱥᱟᱶᱛᱮ ᱡᱳᱜᱟᱡᱳᱜᱽ ᱞᱟᱹᱜᱤᱫ ᱯᱟᱱᱛᱷᱟ ᱫᱚ ᱛᱟᱦᱮᱸ ᱠᱟᱱᱟ ᱮᱠᱮᱱ ᱪᱤᱴᱷᱤ ᱥᱟᱠᱟᱢ, ᱡᱟᱦᱟᱸ ᱫᱚ ᱴᱷᱤᱠᱟᱹᱱᱟ ᱨᱮ ᱥᱮᱴᱮᱨᱚᱜ ᱛᱮ ᱟᱨ ᱛᱮᱞᱟ ᱧᱟᱢ ᱨᱩᱣᱟᱹᱲ ᱛᱮ ᱟᱭᱢᱟ ᱚᱠᱛᱚ ᱞᱟᱜᱟᱜ ᱠᱟᱱ ᱛᱟᱦᱮᱱᱟ᱾ ᱤᱱᱟᱹ ᱛᱟᱭᱱᱚᱢ ᱦᱮᱡ ᱮᱱᱟ ᱴᱮᱞᱤᱯᱷᱳᱱ, ᱢᱮᱱᱠᱷᱟᱱ ᱚᱱᱟ ᱛᱮᱫᱚ ᱮᱠᱮᱱ ᱨᱚᱯᱚᱲ ᱜᱮ ᱜᱟᱱᱚᱜ ᱠᱟᱱ ᱛᱟᱦᱮᱱᱟ, ᱡᱟᱦᱟᱱ ᱰᱚᱠᱩᱢᱮᱱᱴᱥ ᱵᱷᱮᱡᱟ ᱫᱚ ᱵᱟᱝ ᱜᱟᱱᱚᱜ ᱠᱟᱱ ᱛᱟᱦᱮᱱᱟ᱾ ᱤᱱᱟᱹ ᱛᱟᱭᱱᱚᱢ ᱦᱮᱡ ᱮᱱᱟ ᱱᱤᱛᱚᱜᱟᱜ ᱱᱚᱣᱟ ᱥᱢᱟᱨᱴ ᱯᱷᱳᱱ ᱟᱨ ᱡᱟᱣᱜᱮ ᱟᱯᱰᱮᱴ ᱤᱫᱤᱜ ᱠᱟᱱ ᱦᱟᱭ ᱥᱯᱤᱰ ᱤᱱᱴᱟᱨᱱᱮᱴ ᱠᱟᱱᱮᱠᱥᱮᱱ, ᱡᱟᱦᱟᱸ ᱛᱮᱫᱚ ᱛᱩᱨᱟᱹᱛ ᱜᱮ ᱫᱷᱟᱹᱨᱛᱤ ᱨᱮᱭᱟᱜ ᱡᱟᱦᱟᱸ ᱠᱚᱬ ᱨᱮᱱ ᱜᱮ ᱡᱟᱦᱟᱸᱭ ᱥᱟᱶᱜᱮ ᱡᱳᱜᱟᱡᱳᱜᱽ ᱜᱟᱱᱚᱜ ᱠᱟᱱᱟ᱾ ᱴᱮᱞᱤᱜᱨᱟᱢ, ᱦᱳᱣᱟᱴᱥᱮᱯ ᱛᱟᱞᱟᱛᱮ ᱰᱚᱠᱩᱢᱮᱱᱴᱥ, ᱯᱷᱳᱴᱳ, ᱵᱷᱤᱰᱤᱭᱳ ᱥᱟᱱᱟᱢᱟᱜ ᱮᱯᱮᱢ ᱪᱟᱯᱟᱞ ᱟᱨ ᱯᱷᱮᱥᱵᱩᱠ, ᱤᱭᱩᱴᱤᱭᱩᱵ ᱨᱮ ᱵᱳᱜᱮ ᱵᱟᱹᱲᱤᱡ ᱥᱟᱱᱟᱢ ᱞᱟᱭᱤᱵᱷ ᱪᱤᱛᱟᱹᱨ ᱩᱫᱩᱜ ᱥᱚᱫᱚᱨ ᱜᱟᱱᱚᱜ ᱠᱟᱱᱛᱮ ᱫᱷᱟᱹᱨᱛᱤ ᱡᱟᱠᱟᱛ ᱨᱮᱭᱟᱜ ᱠᱷᱚᱵᱚᱨ ᱵᱚᱱ ᱧᱮᱞ ᱧᱟᱢ ᱫᱟᱲᱮᱭᱟᱜ ᱠᱟᱱᱟ᱾ ᱴᱮᱠᱱᱳᱞᱚᱡᱤ ᱠᱷᱟᱹᱛᱤᱨ ᱛᱮ ᱱᱤᱛᱚᱜ ᱚᱲᱟᱜ ᱦᱚᱲ, ᱜᱟᱛᱮ, ᱫᱤᱥᱚᱢ ᱯᱮᱲᱟ ᱥᱟᱱᱟᱢ ᱠᱚ ᱥᱟᱶᱛᱮᱭᱟᱜ ᱥᱟᱺᱜᱤᱧ ᱥᱟᱹᱜᱟᱹᱭ ᱥᱩᱨ ᱟᱠᱟᱱᱟ᱾ ᱚᱱᱟᱛᱮ ᱱᱤᱛᱚᱜ ᱢᱮᱱ ᱜᱟᱱᱚᱜᱼᱟ, ᱫᱷᱟᱹᱨᱛᱤ ᱯᱩᱨᱤ ᱫᱚ ᱜᱞᱳᱵᱟᱞ ᱵᱷᱤᱞᱮᱡᱽ ᱨᱮ ᱛᱮᱭᱟᱨ ᱟᱠᱟᱱᱟ᱾ ᱤᱱᱟᱹ ᱛᱟᱭᱱᱚᱢ ᱵᱚᱱ ᱧᱮᱞᱟ ᱥᱮᱪᱮᱫ ᱨᱮᱭᱟᱜ ᱩᱛᱱᱟᱹᱣ ᱥᱮ ᱤᱢᱯᱨᱩᱵᱷᱰ ᱮᱰᱩᱠᱮᱥᱚᱱ᱾ ᱱᱤᱛᱚᱜ ᱥᱮᱪᱮᱫ ᱯᱟᱱᱛᱷᱟ ᱨᱮ ᱴᱮᱠᱱᱳᱞᱚᱡᱤ ᱫᱚ ᱨᱟᱱᱟᱠᱟᱵ ᱩᱛᱱᱟᱹᱣ ᱮ ᱛᱮᱭᱟᱨ ᱟᱠᱟᱫᱟ᱾ ᱯᱟᱹᱦᱤᱞ ᱚᱠᱛᱚ ᱨᱮᱫᱚ ᱯᱟᱹᱴᱷᱩᱣᱟᱹ ᱠᱚ ᱮᱠᱮᱱ ᱯᱩᱛᱷᱤ ᱟᱨ ᱵᱞᱮᱠᱵᱳᱨᱰ ᱥᱟᱢᱟᱝ ᱨᱮᱱ ᱢᱟᱪᱮᱫ ᱴᱷᱮᱱ ᱜᱮ ᱵᱷᱚᱨᱥᱟ ᱠᱟᱛᱮ ᱠᱚ ᱯᱟᱲᱦᱟᱜ ᱠᱟᱱ ᱛᱟᱦᱮᱱᱟ᱾ ᱢᱮᱱᱠᱷᱟᱱ ᱱᱟᱦᱟᱜ ᱥᱮᱪᱮᱫ ᱫᱚ ᱯᱩᱱᱭᱟᱹ ᱠᱟᱸᱛ ᱚᱲᱟᱜ ᱥᱩᱢᱩᱝ ᱨᱮ ᱮᱥᱮᱫ ᱫᱚ ᱵᱟᱹᱱᱩᱜᱼᱟ᱾ ᱱᱟᱦᱟᱜ ᱫᱚ ᱚᱱᱞᱟᱭᱤᱱ ᱫᱟᱨᱟᱭ ᱛᱮ ᱯᱟᱹᱴᱷᱩᱣᱟᱹ ᱠᱚ ᱥᱟᱱᱟᱢ ᱵᱮᱲᱟ ᱟᱨ ᱥᱟᱱᱟᱢ ᱴᱷᱟᱶ ᱠᱷᱚᱱ ᱜᱮᱠᱚ ᱯᱟᱲᱦᱟᱣ ᱫᱟᱲᱮᱭᱟᱜ ᱠᱟᱱᱟ᱾ ᱥᱟᱱᱟᱢ ᱞᱮᱠᱟᱱ ᱠᱩᱠᱞᱤ ᱨᱮᱭᱟᱜ ᱛᱮᱞᱟ ᱠᱚ ᱯᱟᱱᱛᱮ ᱧᱟᱢ ᱮᱫᱟ ᱜᱩᱜᱩᱞ ᱟᱨ ᱪᱮᱴ ᱡᱤᱯᱤᱴᱤ ᱞᱮᱠᱟᱱ ᱥᱟᱨᱪ ᱤᱧᱡᱤᱱ ᱨᱮ᱾ ᱜᱩᱜᱩᱞ ᱴᱨᱟᱱᱥᱞᱮᱴ ᱛᱮ ᱥᱟᱱᱟᱢ ᱞᱮᱠᱟᱱ ᱯᱟᱹᱨᱥᱤ ᱨᱮᱭᱟᱜ ᱵᱟᱝ ᱵᱟᱰᱟᱭ ᱢᱮᱱᱮᱛ ᱠᱚ ᱵᱩᱡᱷᱟᱹᱣ ᱧᱟᱢ ᱮᱫᱟ᱾ ᱢᱟᱪᱮᱫ ᱠᱚᱣᱟᱜ ᱵᱷᱤᱰᱤᱭᱳ ᱞᱮᱠᱪᱟᱨ ᱛᱟᱞᱟᱛᱮ ᱥᱟᱯᱲᱟᱣᱚᱜ ᱚᱱᱞᱟᱭᱤᱱ ᱥᱮ ᱵᱷᱟᱨᱪᱩᱭᱟᱞ ᱠᱞᱟᱥ ᱨᱮ ᱯᱟᱹᱴᱷᱩᱣᱟᱹ ᱠᱚ ᱥᱮᱞᱮᱫᱚᱜ ᱠᱟᱱᱟ ᱟᱨ ᱰᱤᱡᱤᱴᱟᱞ ᱥᱴᱟᱰᱤ ᱢᱮᱴᱟᱨᱤᱭᱟᱞᱥ ᱦᱚᱸᱠᱚ ᱧᱟᱢ ᱮᱫᱟ᱾ ᱚᱱᱞᱟᱭᱤᱱ ᱯᱨᱮᱠᱴᱤᱥ ᱵᱤᱱᱤᱰ ᱮᱢ ᱠᱟᱛᱮ ᱯᱟᱹᱴᱷᱩᱣᱟᱹ ᱠᱚᱣᱟᱜ ᱥᱮᱞᱯᱷ ᱠᱚᱱᱯᱷᱤᱰᱮᱱᱥ ᱵᱟᱹᱲᱛᱤᱜ ᱠᱟᱱᱟ᱾ ᱟᱭᱢᱟ ᱮᱰᱩᱠᱮᱥᱚᱱᱟᱞ ᱠᱚᱱᱴᱮᱱᱴ ᱠᱨᱤᱭᱮᱴᱚᱨ ᱠᱚ ᱤᱭᱩᱴᱤᱭᱩᱵ ᱨᱮ ᱥᱟᱱᱟᱢ ᱥᱟᱛᱟᱢ ᱨᱮᱭᱟᱜ ᱜᱮ ᱵᱷᱤᱰᱤᱭᱳ ᱠᱚ ᱛᱮᱭᱟᱨ ᱮᱫᱟ᱾ ᱚᱱᱟᱛᱮ ᱱᱤᱛᱚᱜ ᱥᱮᱪᱮᱫ ᱫᱚ ᱟᱹᱰᱤ ᱥᱚᱨᱯᱷᱟ, ᱨᱟᱹᱥᱠᱟᱹᱣᱟᱱᱟᱜ ᱟᱨ ᱥᱟᱱᱟᱢ ᱠᱚ ᱞᱟᱹᱜᱤᱫ ᱯᱷᱩᱨᱜᱟᱹᱞ ᱯᱟᱱᱛᱷᱟ ᱨᱮ ᱛᱮᱭᱟᱨ ᱟᱠᱟᱱ ᱛᱮ ᱴᱮᱠᱱᱳᱞᱚᱡᱤ ᱫᱚ ᱱᱤᱛᱚᱜ ᱵᱨᱚᱦᱢᱟᱱᱰᱚ ᱨᱮᱭᱟᱜ ᱜᱮᱭᱟᱱ ᱵᱟᱸᱫᱤ ᱵᱚᱱ ᱢᱮᱱ ᱫᱟᱲᱮᱭᱟᱜᱼᱟ᱾ ᱴᱮᱠᱱᱳᱞᱚᱡᱤ ᱨᱮᱭᱟᱜ ᱟᱨ ᱢᱤᱫ ᱢᱟᱨᱟᱝ ᱮᱱᱮᱢ ᱫᱚ ᱧᱮᱞᱚᱜ ᱠᱟᱱᱟ ᱚᱯᱷᱤᱥ, ᱯᱷᱮᱠᱴᱨᱤ ᱮᱢᱟᱱ ᱴᱷᱟᱶ ᱨᱮ᱾ ᱚᱯᱷᱤᱥ ᱨᱮᱭᱟᱜ ᱠᱟᱹᱢᱤ ᱠᱚ ᱱᱤᱛᱚᱜ ᱠᱚᱢᱯᱤᱭᱩᱴᱟᱨ ᱵᱮᱜᱚᱨ ᱵᱟᱝ ᱥᱤᱜᱤᱞᱚᱜ ᱠᱟᱱᱟ᱾ ᱦᱟᱭ ᱥᱯᱤᱰ ᱤᱱᱴᱟᱨᱱᱮᱴ ᱟᱨ ᱮᱰᱵᱷᱟᱱᱥ ᱥᱚᱯᱷᱴᱣᱮᱨ ᱫᱟᱨᱟᱭ ᱛᱮ ᱚᱯᱷᱤᱥ ᱠᱟᱹᱢᱤ ᱠᱚ ᱞᱚᱜᱚᱱ ᱢᱟᱪᱷᱟ ᱟᱨ ᱡᱚᱛᱷᱟᱛ ᱥᱟᱺᱦᱤᱡ ᱦᱩᱭᱩᱜ ᱠᱟᱱᱟ᱾ ᱟᱭᱢᱟ ᱤᱱᱰᱟᱥᱴᱨᱤ ᱨᱮ ᱚᱴᱳᱢᱮᱴᱤᱠ, ᱨᱳᱵᱳᱴᱤᱠ, ᱟᱨᱴᱤᱯᱷᱤᱥᱤᱭᱟᱞ ᱤᱱᱴᱮᱞᱤᱡᱮᱱᱥ ᱛᱮᱦᱚᱸ ᱠᱟᱹᱢᱤ ᱦᱩᱭᱩᱜ ᱠᱟᱱᱟ᱾ ᱟᱨᱦᱚᱸ ᱟᱭᱢᱟ ᱚᱯᱷᱤᱥ ᱠᱟᱹᱢᱤ ᱨᱮ ᱡᱮᱞᱮᱠᱟ ᱠᱟᱹᱢᱤ ᱦᱚᱲ ᱨᱮᱭᱟᱜ ᱞᱟᱹᱠᱛᱤ ᱠᱚᱢᱚᱜ ᱠᱟᱱᱟ, ᱚᱱᱠᱟ ᱜᱮ ᱣᱟᱨᱠ ᱯᱷᱨᱚᱢ ᱦᱳᱢ ᱥᱮ ᱚᱲᱟᱜ ᱠᱷᱚᱱ ᱠᱟᱹᱢᱤ ᱦᱚᱨᱟ ᱮᱛᱚᱦᱚᱵ ᱟᱠᱟᱱᱟ᱾ ᱜᱩᱜᱩᱞ ᱢᱤᱴ, ᱡᱩᱢ ᱮᱢᱟᱱ ᱛᱟᱞᱟᱛᱮ ᱚᱯᱷᱤᱥ ᱨᱮᱭᱟᱜ ᱢᱤᱴᱤᱝ ᱥᱮ ᱜᱟᱯᱟᱞᱢᱟᱨᱟᱣ ᱠᱚ ᱫᱷᱟᱹᱨᱛᱤ ᱡᱟᱠᱟᱛ ᱥᱟᱱᱟᱢ ᱠᱚ ᱥᱟᱶᱜᱮ ᱡᱟᱦᱟᱸ ᱛᱤᱱ ᱨᱮᱜᱮ ᱜᱟᱱᱚᱜ ᱠᱟᱱᱛᱮ ᱯᱨᱟᱭᱵᱷᱮᱴ ᱥᱮᱠᱴᱚᱨ ᱨᱮᱱ ᱵᱮᱯᱟᱨᱤᱭᱟᱹ ᱠᱚᱦᱚᱸ ᱟᱭᱢᱟ ᱠᱚ ᱩᱯᱠᱟᱹᱨᱚᱜ ᱠᱟᱱᱟ᱾ ᱴᱮᱠᱱᱳᱞᱚᱡᱤ ᱱᱤᱛᱚᱜ ᱪᱤᱠᱤᱛᱥᱟ ᱥᱮᱵᱟ ᱨᱮ ᱱᱟᱣᱟ ᱡᱩᱜᱽ ᱮ ᱮᱛᱚᱦᱚᱵ ᱟᱠᱟᱫᱟ᱾ X-ray, MRI, CT scanner, ultrasound ᱮᱢᱟᱱ ᱢᱮᱥᱤᱱ ᱛᱮ ᱦᱚᱲᱢᱚ ᱵᱷᱤᱛᱟᱹᱨ ᱟᱡᱟᱨ ᱨᱮᱭᱟᱜ ᱦᱟᱞᱚᱛ ᱟᱹᱰᱤ ᱞᱚᱜᱚᱱ ᱜᱮ ᱵᱟᱰᱟᱭᱚᱜ ᱠᱟᱱᱟ᱾ ᱚᱱᱞᱟᱭᱤᱱ ᱛᱮ ᱯᱟᱲᱦᱟᱜ ᱞᱮᱠᱟᱜᱮ ᱰᱚᱠᱴᱚᱨ ᱥᱟᱶ ᱛᱮᱦᱚᱸ ᱨᱳᱜᱤ ᱠᱚ ᱚᱲᱟᱜ ᱠᱷᱚᱱ ᱜᱮ ᱯᱚᱨᱟᱢᱮᱥ ᱠᱚ ᱦᱟᱛᱟᱣ ᱫᱟᱲᱮᱭᱟᱜ ᱠᱟᱱᱟ᱾ ᱰᱤᱡᱤᱴᱟᱞ ᱦᱮᱞᱛᱷ ᱨᱮᱠᱚᱨᱰ ᱛᱮ ᱨᱳᱜᱤ ᱠᱚᱣᱟᱜ ᱤᱱᱯᱷᱚᱨᱢᱮᱥᱚᱱ ᱡᱟᱣᱨᱟ ᱛᱟᱦᱮᱱ ᱠᱟᱱᱟ᱾ ᱢᱤᱫ ᱠᱟᱛᱷᱟ ᱛᱮ ᱢᱮᱱ ᱜᱟᱱᱚᱜᱼᱟ, ᱪᱤᱠᱤᱛᱥᱟ ᱯᱟᱱᱛᱷᱟ ᱱᱤᱛᱚᱜ ᱠᱟᱹᱣᱰᱤ ᱵᱟᱫᱟᱞ ᱛᱮ ᱨᱮᱦᱚᱸ ᱟᱭᱢᱟ ᱜᱮ ᱩᱛᱱᱟᱹᱣ ᱟᱠᱟᱱᱟ᱾ ᱥᱟᱱᱟᱢ ᱦᱚᱲᱟᱜ ᱡᱤᱭᱚᱱ ᱨᱮᱜᱮ ᱴᱮᱠᱱᱳᱞᱚᱡᱤ ᱫᱚ ᱢᱤᱫ ᱦᱚᱲᱢᱚ ᱦᱤᱸᱥ ᱞᱮᱠᱟᱱ ᱨᱩᱯ ᱮ ᱧᱟᱢ ᱟᱠᱟᱫᱟ᱾ ᱵᱮᱝᱠ ᱮᱠᱟᱣᱩᱱᱴ, ᱟᱫᱷᱟᱨ, ᱵᱷᱳᱴᱟᱨ, ᱨᱮᱥᱚᱱ ᱮᱢᱟᱱ ᱚᱯᱷᱤᱥᱤᱭᱟᱞ ᱰᱚᱠᱩᱢᱮᱱᱴᱥ ᱨᱮ ᱢᱳᱵᱟᱭᱤᱞ ᱱᱚᱢᱵᱚᱨ ᱥᱮᱞᱮᱫ ᱫᱚᱦᱚᱭ ᱨᱮᱭᱟᱜ ᱡᱟᱹᱨᱩᱲᱚᱜ ᱠᱟᱱᱛᱮ ᱥᱟᱱᱟᱢ ᱚᱲᱟᱜ ᱨᱮᱜᱮ ᱢᱳᱵᱟᱭᱤᱞ ᱵᱮᱣᱦᱟᱨ ᱨᱮᱭᱟᱜ ᱞᱟᱹᱠᱛᱤ ᱯᱟᱲᱟᱣ ᱟᱠᱟᱱᱟ᱾ ᱨᱟᱹᱥᱠᱟᱹ ᱨᱚᱢᱚᱡᱽ ᱨᱮ ᱛᱟᱦᱮᱱ ᱞᱟᱹᱜᱤᱫ ᱥᱢᱟᱨᱴ ᱴᱤᱵᱷᱤ, ᱟᱭᱢᱟ ᱫᱤᱱ ᱡᱚᱢ ᱧᱩᱣᱟᱜ ᱱᱟᱯᱟᱭ ᱛᱮ ᱫᱚᱦᱚ ᱠᱟᱜ ᱞᱟᱹᱜᱤᱫ ᱨᱮᱯᱷᱨᱤᱡᱟᱨᱮᱴᱚᱨ, ᱞᱩᱜᱽᱲᱤᱡ ᱟᱝᱜᱽᱨᱚᱵ ᱥᱟᱯᱷᱟᱭ ᱞᱟᱹᱜᱤᱫ ᱣᱟᱥᱤᱝ ᱢᱮᱥᱤᱱ, ᱞᱚᱞᱚ ᱥᱤᱛᱩᱝ ᱩᱫᱽᱜᱟᱹᱨ ᱦᱟᱣᱮᱫ ᱞᱟᱹᱜᱤᱫ ᱯᱟᱝᱠᱷᱟ, ᱮᱭᱟᱨ ᱠᱩᱞᱟᱨ, ᱮᱥᱤ, ᱨᱟᱵᱟᱝ ᱫᱤᱱ ᱞᱚᱞᱚ ᱟᱹᱭᱠᱟᱹᱣ ᱞᱟᱹᱜᱤᱫ ᱨᱩᱢ ᱦᱤᱴᱟᱨ, ᱤᱞᱮᱠᱴᱨᱤᱠ ᱛᱮ ᱤᱥᱤᱱ ᱵᱟᱥᱟᱝ ᱞᱟᱹᱜᱤᱫ ᱤᱱᱰᱟᱠᱥᱮᱱ, ᱤᱱᱯᱷᱨᱟᱨᱮᱰ ᱮᱢᱟᱱ ᱠᱚ ᱵᱮᱣᱦᱟᱨ ᱠᱟᱛᱮᱫ ᱢᱟᱹᱱᱢᱤ ᱱᱤᱛᱚᱜ ᱡᱤᱭᱚᱱ ᱞᱟᱹᱜᱤᱫ ᱥᱩᱞᱩᱠ ᱱᱤᱨᱟᱹᱭ ᱠᱚ ᱛᱚᱞᱟᱥ ᱮᱫᱟ᱾ ᱚᱱᱞᱟᱭᱤᱱ ᱛᱮ ᱜᱷᱟᱨᱚᱸᱡᱽ ᱨᱮᱭᱟᱜ ᱡᱤᱱᱤᱥ ᱯᱟᱹᱛᱤ, ᱡᱚᱢ ᱧᱩᱣᱟᱜ, ᱡᱟᱢᱟ ᱯᱮᱱᱴ, ᱞᱩᱜᱽᱲᱤᱡ ᱟᱝᱜᱽᱨᱚᱵ, ᱯᱩᱛᱷᱤ ᱯᱟᱛᱷᱟᱢ, ᱥᱟᱱᱟᱢ ᱜᱮ ᱚᱲᱟᱜ ᱠᱷᱚᱱ ᱫᱩᱲᱩᱵ ᱠᱟᱛᱮᱫ ᱜᱮ ᱠᱤᱨᱤᱧ ᱜᱟᱱᱚᱜ ᱠᱟᱱᱟ᱾ ᱠᱤᱨᱤᱧ ᱟᱹᱠᱷᱨᱤᱧ ᱨᱮ ᱱᱤᱛᱚᱜ ᱰᱤᱡᱤᱴᱟᱞ ᱯᱮᱢᱮᱱᱴᱥ ᱠᱷᱟᱹᱛᱤᱨ ᱛᱮ ᱠᱟᱹᱣᱰᱤ ᱨᱮᱭᱟᱜ ᱥᱤᱠᱩᱨᱤᱴᱤ ᱦᱚᱸ ᱵᱟᱹᱲᱛᱤ ᱟᱠᱟᱱᱟ᱾ ᱱᱟᱦᱟᱜ ᱫᱚ ᱴᱨᱟᱱᱥᱯᱳᱨᱴ ᱥᱮ ᱜᱟᱹᱰᱤ ᱢᱚᱴᱚᱨ ᱛᱮ ᱡᱟᱦᱟᱸ ᱥᱮᱫ ᱦᱮᱡ ᱥᱮᱱ ᱟᱹᱰᱤ ᱥᱚᱞᱦᱮ ᱟᱠᱟᱱᱟ᱾ ᱥᱮᱨᱢᱟ ᱪᱚᱴ ᱛᱮ ᱩᱰᱟᱹᱱ ᱜᱟᱹᱰᱤ, ᱫᱟᱜ ᱪᱮᱛᱟᱱ ᱛᱮ ᱡᱟᱦᱟᱡᱽ, ᱚᱛ ᱪᱮᱛᱟᱱ ᱛᱮ ᱵᱟᱥ, ᱴᱨᱮᱱ, ᱠᱟᱨ ᱮᱢᱟᱱ ᱫᱟᱨᱟᱭ ᱛᱮ ᱥᱟᱺᱜᱤᱧ ᱰᱟᱦᱟᱨ ᱥᱩᱨ ᱟᱠᱟᱱᱟ᱾ ᱫᱤᱥᱚᱢ ᱥᱟᱸᱜᱷᱟᱨ ᱞᱟᱹᱜᱤᱫ ᱤᱱᱴᱟᱨᱱᱮᱴᱟᱜ ᱜᱚᱲᱚ ᱛᱮ ᱨᱩᱴ ᱧᱮᱞ, ᱞᱳᱠᱮᱥᱚᱱ ᱧᱮᱞ, ᱢᱟᱲᱟᱝ ᱨᱮᱜᱮ ᱥᱤᱴ ᱵᱩᱠᱤᱝ ᱮᱢᱟᱱ ᱥᱩᱵᱤᱫᱷᱟ ᱵᱚᱱ ᱧᱟᱢ ᱮᱫᱟ᱾ ᱚᱱᱟ ᱵᱮᱜᱚᱨ ᱡᱟᱦᱟᱸᱭ ᱫᱚ ᱥᱟᱺᱜᱤᱧ ᱛᱮ ᱵᱟᱝ ᱠᱚ ᱥᱮᱱ ᱫᱟᱲᱮᱭᱟᱜᱼᱟ, ᱩᱱᱠᱩ ᱫᱚ ᱴᱤᱵᱷᱤ ᱥᱮ ᱢᱳᱵᱟᱭᱤᱞ ᱨᱮᱜᱮ ᱥᱟᱺᱜᱤᱧ ᱫᱤᱥᱚᱢ ᱨᱮᱭᱟᱜ ᱡᱤᱣᱮᱫ ᱪᱤᱛᱟᱹᱨ ᱠᱚ ᱧᱮᱞ ᱧᱟᱢ ᱫᱟᱲᱮᱭᱟᱜ ᱠᱟᱱᱟ᱾ ᱴᱨᱟᱱᱥᱯᱳᱨᱴᱮᱥᱚᱱ ᱨᱮ ᱯᱮᱴᱨᱳᱞ, ᱰᱤᱡᱮᱞ, ᱥᱩᱱᱩᱢ ᱡᱟᱛᱮ ᱠᱚᱢ ᱠᱷᱚᱨᱚᱪᱚᱜ ᱢᱟ, ᱚᱱᱟ ᱩᱭᱦᱟᱹᱨ ᱠᱟᱛᱮ ᱤᱧᱡᱤᱱ ᱨᱮᱭᱟᱜ ᱟᱹᱨᱩᱯᱷᱮᱨᱟᱣ ᱦᱩᱭ ᱤᱫᱤᱜ ᱠᱟᱱᱟ᱾ ᱟᱨᱦᱚᱸ ᱯᱮᱴᱨᱳᱞ, ᱰᱤᱡᱮᱞ ᱤᱧᱡᱤᱱ ᱜᱟᱹᱰᱤ ᱵᱟᱫᱟᱞ ᱛᱮ CNG ᱠᱟᱨ, ᱤᱞᱮᱠᱴᱨᱤᱠ ᱵᱷᱮᱦᱤᱠᱮᱞ ᱠᱟᱨ ᱠᱚ ᱨᱮᱭᱟᱜ ᱵᱮᱣᱦᱟᱨ ᱵᱟᱹᱲᱛᱤᱜ ᱠᱟᱱᱟ ᱟᱨ ᱱᱟᱦᱟᱜ ᱴᱮᱠᱱᱳᱞᱚᱡᱤ ᱛᱮ ᱥᱮᱯᱷᱴᱤ ᱨᱮᱭᱟᱜ ᱠᱟᱛᱷᱟ ᱦᱚᱸ ᱩᱭᱦᱟᱹᱨᱚᱜ ᱠᱟᱱᱟ᱾ ᱱᱚᱝᱠᱟ ᱜᱮ ᱢᱚᱰᱟᱨᱱ ᱴᱮᱠᱱᱳᱞᱚᱡᱤ ᱫᱟᱨᱟᱭ ᱛᱮ ᱫᱤᱥᱚᱢ ᱨᱮᱭᱟᱜ ᱩᱛᱱᱟᱹᱣ ᱥᱮ ᱢᱟᱹᱱᱢᱤ ᱡᱤᱭᱚᱱ ᱵᱤᱛᱟᱹᱣ ᱨᱮ ᱥᱩᱠ ᱨᱟᱹᱥᱠᱟᱹ ᱵᱟᱹᱲᱛᱤ ᱟᱠᱟᱱ ᱨᱮᱦᱚᱸ, ᱵᱟᱹᱲᱤᱡ ᱚᱨᱥᱚᱝ ᱦᱚᱸ ᱟᱭᱢᱟ ᱜᱮ ᱥᱚᱫᱚᱨᱚᱜ ᱠᱟᱱᱟ᱾ ᱥᱟᱱᱟᱢ ᱠᱷᱚᱱ ᱢᱟᱨᱟᱝ ᱵᱟᱹᱲᱤᱡ ᱚᱨᱥᱚᱝ ᱫᱚ ᱦᱩᱭᱩᱜ ᱠᱟᱱᱟ ᱥᱢᱟᱨᱴᱯᱷᱳᱱ ᱨᱮᱭᱟᱜ ᱱᱮᱥᱟ᱾ ᱯᱟᱹᱴᱷᱩᱣᱟᱹ ᱠᱚ ᱡᱩᱫᱤ ᱢᱤᱫ ᱫᱷᱟᱣ ᱥᱳᱥᱟᱞ ᱢᱤᱰᱤᱭᱟ ᱥᱮ ᱚᱱᱞᱟᱭᱤᱱ ᱜᱮᱢ ᱨᱮᱠᱚ ᱞᱚᱵᱟᱫᱷᱤᱭᱟᱹᱜ ᱠᱟᱱᱟ, ᱛᱟᱦᱞᱮ ᱠᱷᱟᱱ ᱩᱱᱠᱩᱣᱟᱜ ᱟᱹᱠᱷᱤᱨ ᱡᱤᱭᱚᱱ ᱨᱮ ᱫᱟᱨᱟᱭ ᱠᱟᱱᱟ ᱠᱩᱦᱲᱟᱹ ᱧᱩᱛᱟᱹᱛ᱾ ᱡᱟᱹᱥᱛᱤ ᱚᱠᱛᱚ ᱯᱷᱳᱱ ᱵᱮᱣᱦᱟᱨ ᱠᱷᱟᱹᱛᱤᱨ ᱢᱮᱫ ᱵᱟᱹᱲᱤᱡ, ᱵᱚᱦᱚᱜ ᱦᱟᱹᱥᱩ ᱟᱨ ᱡᱟᱹᱯᱤᱫ ᱨᱮ ᱮᱴᱠᱮᱴᱚᱬᱮ ᱦᱩᱭᱩᱜ ᱠᱟᱱᱛᱮ ᱢᱚᱱᱮ ᱡᱤᱣᱤ ᱨᱮ ᱨᱟᱹᱜᱤ ᱟᱹᱲᱤᱥ ᱵᱮᱡᱟᱨ ᱵᱟᱹᱲᱛᱤᱜ ᱠᱟᱱᱟ᱾ ᱟᱨᱦᱚᱸ ᱮᱴᱟᱜ ᱦᱚᱲᱟᱜ ᱡᱤᱭᱚᱱ ᱠᱷᱟᱸᱰᱟᱣ ᱧᱮᱞᱛᱮ ᱢᱚᱱᱮ ᱨᱮ ᱟᱯᱥᱳᱥ ᱵᱟᱹᱲᱛᱤᱜ ᱠᱟᱱᱟ᱾ ᱴᱮᱠᱱᱳᱞᱚᱡᱤ ᱠᱷᱟᱹᱛᱤᱨ ᱛᱮ ᱥᱟᱢᱟᱝ ᱫᱟᱯᱨᱟᱢ ᱡᱳᱜᱟᱡᱳᱜᱽ ᱦᱟᱹᱯᱤᱫᱚᱜ ᱠᱟᱱᱟ᱾ ᱚᱱᱞᱟᱭᱤᱱ ᱛᱮ ᱨᱚᱯᱚᱲ ᱟᱨ ᱢᱤᱴᱤᱝ ᱠᱷᱟᱹᱛᱤᱨ ᱥᱟᱶᱛᱟ ᱛᱟᱞᱟ ᱦᱚᱲ ᱥᱟᱶᱛᱮ ᱢᱮᱞᱟᱢᱮᱥᱟᱜ ᱨᱮᱭᱟᱜ ᱠᱷᱚᱢᱚᱛᱟ ᱪᱟᱵᱟᱜ ᱠᱟᱱᱟ᱾ ᱯᱟᱹᱦᱤᱞ ᱫᱚ ᱦᱚᱲ ᱠᱚᱣᱟᱜ ᱯᱩᱛᱷᱤ ᱯᱟᱲᱦᱟᱣ ᱨᱮᱭᱟᱜ ᱱᱮᱥᱟ ᱛᱟᱦᱮᱱ ᱠᱟᱱ ᱛᱟᱦᱮᱱᱟ, ᱢᱮᱱᱠᱷᱟᱱ ᱱᱮᱛᱟᱨ ᱫᱚ ᱢᱳᱵᱟᱭᱤᱞ ᱜᱮ ᱦᱚᱲ ᱠᱚᱣᱟᱜ ᱯᱷᱩᱨᱜᱟᱹᱞ ᱢᱚᱱᱮ ᱨᱮᱱ ᱡᱩᱨᱤ ᱜᱟᱛᱮᱭ ᱛᱮᱭᱟᱨ ᱟᱠᱟᱱᱟ᱾ ᱚᱱᱟᱛᱮ ᱟᱭᱢᱟ ᱦᱚᱲ ᱢᱤᱫ ᱥᱟᱶᱛᱮ ᱫᱩᱲᱩᱵ ᱯᱟᱱᱛᱮ ᱨᱮ ᱛᱟᱦᱮᱱ ᱚᱠᱛᱚ ᱦᱚᱸ ᱟᱯᱲᱮᱭᱟᱜ ᱥᱢᱟᱨᱴᱯᱷᱳᱱ ᱟᱛᱮᱫ ᱜᱮ ᱦᱚᱲ ᱠᱚ ᱛᱩᱸᱵᱩᱫ ᱠᱚᱜ ᱠᱟᱱᱟ, ᱡᱟᱦᱟᱸ ᱠᱷᱟᱹᱛᱤᱨ ᱢᱚᱱᱮ ᱨᱮᱭᱟᱜ ᱡᱩᱢᱤᱫ ᱩᱭᱦᱟᱹᱨ ᱛᱟᱨᱟᱞ ᱵᱟᱥᱟᱞᱚᱜ ᱠᱟᱱᱛᱮ ᱮᱥᱠᱟᱨ ᱮᱥᱠᱟᱨ ᱜᱮ ᱛᱟᱦᱮᱱ ᱢᱚᱡᱽ ᱠᱚ ᱵᱩᱡᱷᱟᱹᱣ ᱮᱫᱟ᱾ ᱟᱭᱢᱟ ᱣᱮᱵᱥᱟᱭᱤᱴ ᱢᱟᱹᱞᱤᱠ ᱴᱷᱮᱱ ᱟᱯᱲᱮᱭᱟᱜ ᱩᱠᱩ ᱫᱟᱱᱟᱝ ᱠᱟᱛᱷᱟ ᱥᱮ ᱯᱟᱨᱥᱚᱱᱟᱞ ᱤᱱᱯᱷᱚᱨᱢᱮᱥᱚᱱ ᱡᱟᱣᱨᱟ ᱛᱟᱦᱮᱱ ᱠᱟᱱᱛᱮ ᱦᱮᱠᱤᱝ, ᱚᱱᱞᱟᱭᱤᱱ ᱯᱷᱨᱚᱰ ᱮᱢᱟᱱ ᱥᱟᱭᱵᱟᱨ ᱠᱨᱟᱭᱤᱢ ᱚᱜᱷᱚᱴᱚᱱ ᱠᱚ ᱜᱷᱚᱴᱟᱜ ᱠᱟᱱᱟ᱾ ᱚᱱᱟᱛᱮ ᱣᱮᱵᱥᱟᱭᱤᱴ ᱥᱮ ᱮᱯᱞᱤᱠᱮᱥᱚᱱ ᱨᱮ ᱥᱴᱨᱚᱝ ᱯᱟᱥᱣᱟᱨᱰ ᱵᱮᱣᱦᱟᱨ ᱟᱨ ᱞᱚᱜᱚᱱ ᱞᱚᱜᱚᱱ ᱵᱚᱫᱚᱞ ᱞᱟᱹᱠᱛᱤᱭᱟ᱾ ᱴᱮᱠᱱᱳᱞᱚᱡᱤ ᱨᱮᱭᱟᱜ ᱟᱨ ᱢᱤᱫ ᱢᱟᱨᱟᱝ ᱵᱟᱹᱲᱤᱡ ᱚᱨᱥᱚᱝ ᱫᱚ ᱠᱟᱱᱟ ᱚᱱᱞᱟᱭᱤᱱ ᱪᱮᱛᱟᱱ ᱡᱟᱹᱥᱛᱤ ᱵᱷᱚᱨᱥᱟ ᱠᱟᱛᱮ ᱛᱟᱦᱮᱱ, ᱡᱟᱦᱟᱸ ᱠᱷᱟᱹᱛᱤᱨ ᱟᱯᱲᱮᱛᱮ ᱩᱭᱦᱟᱹᱨ ᱵᱷᱟᱵᱽᱱᱟ, ᱦᱩᱫᱤᱥ ᱫᱟᱲᱮ ᱟᱹᱫᱷᱤᱜ ᱠᱟᱱᱟ᱾ ᱯᱟᱹᱴᱷᱩᱣᱟᱹ ᱠᱚ ᱚᱱᱞᱟᱭᱤᱱ ᱛᱮ ᱠᱩᱠᱞᱤ ᱨᱮᱭᱟᱜ ᱛᱮᱞᱟ ᱠᱚ ᱧᱟᱢᱮᱫ ᱛᱮ ᱵᱩᱨᱫᱷᱤ ᱜᱮᱭᱟᱱ ᱵᱟᱝ ᱛᱤᱠᱷᱚᱲᱚᱜ ᱠᱟᱱ ᱛᱟᱠᱚᱣᱟ ᱥᱮ ᱵᱚᱦᱚᱜ ᱦᱟᱛᱟᱝ ᱵᱟᱝ ᱪᱚᱠᱷᱚᱜ ᱠᱟᱱ ᱛᱟᱠᱚᱣᱟ᱾ ᱚᱱᱠᱟᱜᱮ ᱟᱨᱦᱚᱸ ᱵᱟᱰᱚᱦᱤᱭᱟᱹ ᱠᱚᱣᱟᱜ ᱠᱟᱹᱢᱤᱨᱮ ᱴᱮᱠᱱᱳᱞᱚᱡᱤ ᱟᱭᱢᱟ ᱡᱟᱸᱜᱮᱭ ᱥᱤᱨᱡᱟᱹᱣ ᱟᱠᱟᱫᱟ᱾ ᱠᱟᱢᱟᱨ, ᱠᱩᱝᱠᱟᱹᱞ, ᱢᱟᱦᱞᱮ, ᱛᱟᱱᱛᱤ ᱮᱢᱟᱱ ᱠᱚᱣᱟᱜ ᱵᱟᱰᱚᱦᱤᱭᱟᱹ ᱠᱟᱹᱢᱤ ᱦᱟᱹᱯᱤᱫᱚᱜ ᱦᱚᱨ ᱨᱮ ᱥᱮᱴᱮᱨ ᱟᱠᱟᱱᱟ᱾ ᱱᱤᱛᱚᱜ ᱯᱟᱨᱠᱚᱢ ᱵᱟᱫᱟᱞ ᱛᱮ ᱯᱟᱞᱚᱝᱠᱚ, ᱠᱟᱴᱷ ᱱᱟᱦᱮᱞ ᱵᱟᱫᱟᱞ ᱛᱮ ᱴᱨᱟᱠᱴᱚᱨ ᱱᱟᱦᱮᱞ, ᱦᱩᱲᱩ ᱫᱟᱞ ᱡᱷᱟᱲᱟᱣ ᱞᱟᱹᱜᱤᱫ ᱢᱮᱥᱤᱱ ᱮᱢᱟᱱ ᱠᱚ ᱵᱮᱣᱦᱟᱨᱚᱜ ᱠᱟᱱᱟ᱾ ᱦᱟᱥᱟ ᱴᱷᱤᱞᱤ, ᱦᱟᱥᱟ ᱪᱮᱞᱟᱝ ᱮᱢᱟᱱ ᱛᱤ ᱛᱮᱭᱟᱜ ᱛᱮᱭᱟᱨ ᱡᱤᱱᱤᱥ ᱠᱚ ᱨᱮᱭᱟᱜ ᱵᱮᱣᱦᱟᱨ ᱠᱚᱢ ᱤᱫᱤᱜ ᱠᱟᱱᱟ᱾ ᱴᱮᱠᱱᱳᱞᱚᱡᱤ ᱨᱮᱭᱟᱜ ᱩᱛᱱᱟᱹᱣ ᱠᱷᱟᱹᱛᱤᱨ ᱛᱮ ᱫᱷᱟᱹᱨᱛᱤ ᱨᱮᱭᱟᱜ ᱫᱷᱚᱱ ᱫᱩᱨᱤᱵᱽ ᱠᱚ ᱫᱷᱟᱥᱟᱣ ᱥᱮ ᱛᱟᱜᱟᱲ ᱱᱟᱪᱟᱲᱚᱜ ᱠᱟᱱᱟ᱾ ᱠᱚᱭᱞᱟ, ᱜᱨᱟᱯᱷᱟᱭᱤᱴ, ᱪᱤᱱᱟᱢᱟᱴᱤ, ᱢᱮᱲᱦᱮᱫ ᱫᱷᱤᱨᱤ ᱮᱢᱟᱱ ᱠᱚ ᱛᱟᱲᱟᱣ ᱩᱰᱩᱠ ᱛᱮ ᱥᱤᱨᱡᱚᱱ ᱯᱩᱨᱤ ᱨᱮᱭᱟᱜ ᱦᱚᱭ ᱦᱤᱸᱥᱤᱫ ᱡᱮᱞᱮᱠᱟ ᱟᱹᱨᱩ ᱯᱷᱮᱨᱟᱜ ᱠᱟᱱᱟ, ᱚᱱᱠᱟᱜᱮ ᱠᱟᱹᱨᱜᱟᱲ ᱠᱷᱟᱹᱫᱟᱹᱱ ᱥᱩᱨ ᱦᱚᱲ ᱥᱮ ᱠᱷᱟᱹᱫᱟᱹᱱ ᱨᱮᱱ ᱠᱟᱹᱢᱤᱭᱟᱹ ᱠᱚ ᱦᱟᱸᱯᱟᱱᱤ, ᱠᱮᱱᱥᱟᱨ, ᱱᱤᱭᱩᱢᱳᱠᱳᱱᱤᱭᱳᱥᱤᱥ, ᱴᱤᱭᱩᱵᱟᱨᱠᱤᱭᱳᱞᱳᱥᱤᱥ, ᱞᱩᱛᱩᱨ ᱛᱟᱹᱞᱤ, ᱢᱮᱫ ᱵᱟᱹᱲᱤᱡ, ᱦᱚᱲᱢᱚ ᱦᱟᱨᱛᱟ ᱜᱷᱟᱣ ᱮᱢᱟᱱ ᱟᱡᱟᱨ ᱛᱮᱠᱚ ᱞᱚᱦᱚ ᱡᱩᱨᱤᱜ ᱠᱟᱱᱟ᱾ ᱚᱱᱟᱛᱮ ᱢᱩᱪᱟᱹᱫ ᱨᱮ ᱱᱚᱣᱟ ᱜᱮᱵᱚᱱ ᱢᱮᱱ ᱫᱟᱲᱮᱭᱟᱜᱼᱟ, ᱴᱮᱠᱱᱳᱞᱚᱡᱤ ᱨᱮᱭᱟᱜ ᱵᱩᱜᱤ ᱟᱨ ᱵᱟᱹᱲᱤᱡ ᱩᱭᱦᱟᱹᱨ ᱟᱸᱜᱚᱪ ᱠᱟᱛᱮ ᱤᱞᱮᱠᱴᱨᱚᱱᱤᱠ ᱰᱤᱵᱷᱟᱭᱤᱥ ᱠᱚᱫᱚ ᱞᱤᱢᱤᱴ ᱨᱮᱭᱟᱜ ᱜᱮ ᱵᱮᱣᱦᱟᱨ ᱞᱟᱹᱠᱛᱤᱭᱟ᱾ ᱤᱱᱟᱹᱠᱷᱟᱱ ᱢᱚᱰᱟᱨᱱ ᱴᱮᱠᱱᱳᱞᱚᱡᱤ ᱛᱮ ᱫᱤᱥᱚᱢ ᱩᱛᱱᱟᱹᱜᱼᱟ, ᱤᱠᱷᱟᱹᱱ ᱟᱵᱚ ᱫᱚ ᱵᱟᱝᱵᱚᱱ ᱱᱟᱥᱟᱜᱼᱟ᱾ ᱛᱷᱩᱛᱤ ᱯᱮ ᱟᱸᱡᱚᱢ ᱠᱮᱫ ᱛᱟᱵᱚᱱᱟ, ᱛᱷᱩᱛᱤ ᱠᱮᱫᱟᱭ ᱠᱟᱞᱤᱨᱟᱢ ᱢᱩᱨᱢᱩ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱥᱮᱨᱮᱧ, ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱱᱛᱟᱲᱤ ᱯᱟᱹᱨᱥᱤ ᱥᱟᱶᱦᱮᱫ ᱟᱨ ᱥᱟᱱᱛᱟᱲᱤ ᱯᱟᱛᱷᱟᱢ ᱠᱚ ᱵᱟᱵᱚᱛ ᱰᱟᱠᱛᱟᱨ ᱥᱩᱨᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱩᱱᱟᱹᱨᱟᱢ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱯᱷᱩᱞᱢᱩᱱᱤ ᱢᱟᱱᱰᱤ ᱟᱨ ᱵᱟᱝᱜᱤ ᱦᱮᱢᱵᱽᱨᱚᱢ᱾ ᱠᱩᱱᱟᱹᱨᱟᱢ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱷᱩᱞᱢᱩᱱᱤ ᱢᱟᱱᱰᱤ ᱟᱨ ᱵᱟᱝᱜᱤ ᱦᱮᱢᱵᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾